ᱦᱟᱭ ᱜᱟᱛᱮ ᱠᱚ, ᱦᱚᱸᱜᱼᱚᱭ ᱜᱮᱯᱮ ᱧᱮᱞ ᱫᱟᱲᱮᱭᱟᱹᱧ ᱠᱟᱱᱟ ᱢᱚᱴᱟᱢᱩᱴᱤ ᱱᱚᱜᱼᱚᱭ ᱟᱞᱮᱭᱟᱜ ᱵᱟᱹᱭᱦᱟᱹᱲ ᱥᱮ ᱢᱟᱴᱷ ᱥᱮᱫ ᱨᱮ ᱢᱤᱱᱟᱹᱧᱟ᱾ ᱟᱫᱚ ᱱᱚᱜᱼᱚᱭ ᱵᱟᱹᱭᱦᱟᱹᱲ ᱥᱮ ᱢᱟᱴᱷ ᱥᱮᱫ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱢᱚᱴᱟᱢᱩᱴᱤ ᱡᱚᱛᱚ ᱦᱚᱲ, ᱢᱟᱱᱮ ᱥᱟᱱᱟᱢ ᱦᱚᱲ ᱜᱮ ᱢᱚᱴᱟᱢᱩᱴᱤ ᱦᱳᱲᱳ ᱠᱚᱫᱚ ᱠᱚ ᱨᱟᱠᱟᱵ ᱟᱠᱟᱜᱼᱟ᱾ ᱦᱟᱱᱟ ᱫᱷᱟᱨᱮ ᱠᱷᱚᱱ ᱱᱚᱣᱟ ᱫᱷᱟᱨᱮ ᱯᱩᱨᱟᱹ ᱢᱤᱫᱴᱟᱝ ᱵᱟᱨᱭᱟ ᱠᱚ ᱡᱟᱸᱜᱮ ᱟᱠᱟᱫ ᱜᱮᱭᱟ᱾ ᱢᱚᱴᱟᱢᱩᱴᱤ ᱦᱚᱲ ᱦᱚᱸ ᱱᱮᱛᱟᱨ ᱫᱚ ᱢᱟᱱᱮ ᱦᱳᱲᱳ ᱠᱚ ᱚᱲᱟᱜ ᱠᱚ ᱵᱟᱠᱚ ᱟᱹᱜᱩᱭᱮᱫᱼᱟ᱾ ᱱᱚᱜᱼᱚᱭ ᱡᱮ ᱡᱟᱸᱜᱮ ᱠᱚᱯᱮ ᱧᱮᱞ ᱵᱟᱲᱟᱭᱟ, ᱱᱚᱜᱼᱚᱭ ᱡᱮ ᱡᱟᱸᱜᱮ, ᱦᱳᱲᱳ ᱠᱚ ᱡᱟᱸᱜᱮ ᱠᱚ ᱟᱫᱚ ᱢᱟᱴᱷ ᱠᱚᱨᱮ ᱠᱚ ᱫᱟᱜ ᱮᱫᱟ᱾ ᱪᱮᱫ ᱦᱚᱯᱟ ᱢᱮᱥᱤᱱ ᱠᱚ ᱟᱹᱜᱩ ᱟᱠᱟᱫᱼᱟ ᱱᱮᱛᱟᱨ ᱫᱚ᱾ ᱚᱲᱟᱜ ᱠᱚᱨᱮ ᱡᱮ ᱠᱷᱟᱹᱨᱟᱹᱭ ᱤᱫᱤ ᱠᱟᱛᱮᱫ ᱡᱮ ᱦᱚᱲ ᱠᱚ ᱫᱟᱞᱟ, ᱮᱠᱫᱚᱢ ᱚᱱᱠᱟ ᱠᱷᱩᱵ ᱠᱚᱢ ᱜᱮ᱾ ᱢᱤᱫᱴᱟᱝ ᱵᱟᱨᱭᱟ ᱠᱷᱩᱵ ᱡᱟᱦᱟᱸᱭ ᱰᱟᱝᱨᱤ ᱢᱤᱦᱩ ᱢᱮᱱᱟᱜ ᱠᱚᱣᱟ, ᱠᱟᱹᱴᱤᱡ ᱫᱚ ᱠᱷᱚᱲ ᱠᱚ ᱤᱫᱤ ᱠᱮᱫ ᱜᱮᱭᱟ, ᱵᱟᱠᱷᱟᱱ ᱡᱷᱚᱛᱚ ᱢᱟᱴᱷ ᱠᱷᱮᱛ ᱨᱮᱜᱮ ᱡᱷᱚᱛᱚ ᱦᱚᱲ ᱠᱚᱠᱚ ᱫᱟᱞ ᱡᱟᱶᱟᱭ ᱦᱚᱪᱚᱭᱮᱫᱼᱟ᱾ ᱚᱱᱟ ᱠᱚᱯᱮ ᱧᱮᱞ ᱮᱫᱟ, ᱵᱟᱹᱭᱦᱟᱹᱲ ᱠᱚᱫᱚ ᱯᱩᱨᱟᱹ ᱯᱷᱟᱸᱠᱟ, ᱟᱨ ᱢᱟᱴᱷ ᱜᱷᱟᱴ ᱠᱚᱫᱚ ᱯᱩᱨᱟᱹ ᱟᱹᱞᱩ ᱠᱚ, ᱯᱮᱸᱭᱟᱡᱽ ᱠᱚ, ᱟᱹᱞᱩ ᱠᱚ ᱡᱚᱛᱚ ᱠᱚ ᱥᱟᱱᱟᱢ ᱡᱚᱛᱚ ᱦᱚᱲ ᱠᱚ ᱨᱚᱦᱚᱭ ᱠᱟᱣᱱᱟ ᱱᱮᱥ ᱫᱚ᱾ ᱯᱩᱨᱟᱹ ᱢᱟᱴᱷ ᱫᱚ ᱯᱷᱟᱸᱠᱟ, ᱢᱤᱫᱴᱟᱝ ᱵᱟᱨᱭᱟ ᱡᱟᱸᱜᱮ ᱠᱚᱨᱮ ᱢᱮᱱᱟᱜ ᱠᱚ ᱨᱮᱦᱚᱸ, ᱚᱱᱟ ᱫᱚ ᱮᱠᱫᱚᱢ ᱯᱩᱨᱟᱹ ᱦᱚᱯᱟ ᱢᱮᱥᱤᱱ ᱠᱚᱛᱮ ᱠᱚ ᱦᱳᱲᱳ ᱠᱚᱫᱚ ᱠᱚ ᱫᱟᱞᱮᱜᱼᱟ᱾ ᱴᱷᱤᱠ ᱜᱮᱭᱟ ᱜᱟᱛᱮ ᱠᱚ, ᱱᱤᱛ ᱜᱷᱟᱹᱲᱤᱡ ᱫᱚ ᱱᱤᱝᱠᱟᱹ ᱜᱮ᱾ ᱟᱫᱚ ᱪᱮᱫ ᱤᱧ ᱞᱟᱹᱭᱟ, ᱥᱟᱹᱜᱩᱱ ᱛᱟᱨᱟᱥᱤᱧ ᱱᱚᱜᱼᱚᱭ ᱱᱤᱛᱚᱜ ᱫᱚ, ᱢᱟᱱᱮ ᱪᱮᱫ ᱤᱧ ᱞᱟᱹᱭᱟ, ᱫᱟᱬᱟ ᱵᱟᱲᱟ ᱩᱰᱩᱝ ᱦᱩᱭ ᱠᱟᱱᱟ ᱢᱟᱴᱷ ᱥᱮᱫ᱾ ᱟᱫᱚ ᱦᱚᱸᱜᱼᱚᱭ ᱟᱫᱚ ᱚᱱᱟᱜᱤᱧ ᱫᱮᱠᱷᱟᱣᱟᱫ ᱯᱮᱭᱟ ᱟᱨᱠᱤ, ᱡᱮ ᱢᱟᱴᱷ ᱜᱷᱟᱴ ᱡᱮ ᱟᱞᱮ ᱠᱷᱟᱹᱞᱤ ᱠᱟᱱ ᱛᱟᱞᱮᱭᱟ, ᱱᱚᱜᱼᱚᱭ ᱡᱮ ᱯᱩᱨᱟᱹ ᱪᱮᱫ ᱢᱟᱱᱮ ᱟᱸᱜᱷᱟᱲ ᱯᱩᱥ ᱵᱚᱸᱜᱟ ᱯᱟᱲᱟᱣ ᱠᱟᱱᱟ᱾ ᱟᱨ ᱯᱩᱥ ᱵᱚᱸᱜᱟ ᱡᱩᱫᱤ ᱢᱟᱴᱷ ᱵᱟᱝ ᱠᱷᱟᱹᱞᱤᱭᱟ, ᱛᱟᱦᱚᱞᱮ ᱟᱫᱚ ᱟᱨᱚ ᱫᱷᱚᱨᱚᱱ ᱫᱚ ᱛᱤᱥᱮᱢ ᱪᱤᱠᱟᱹᱛᱮᱢ ᱨᱚᱦᱚᱭᱟ? ᱚᱱᱟᱜᱮ ᱟᱫᱚ ᱤᱧ ᱩᱫᱩᱜ ᱟᱯᱮ ᱠᱟᱱᱟ, ᱱᱚᱜᱼᱚᱭ ᱢᱟᱴᱷ ᱜᱷᱟᱴ ᱯᱩᱨᱟᱹ ᱠᱷᱟᱹᱞᱤ᱾ ᱟᱫᱚ ᱫᱷᱚᱨᱚᱱ ᱦᱩᱲᱩ ᱠᱚᱨᱮᱱᱟᱜ ᱠᱚ ᱵᱮᱵᱚᱥᱛᱷᱟᱭᱟ᱾ ᱱᱚᱛᱮ ᱫᱚ ᱯᱩᱨᱟᱹ ᱟᱹᱞᱩ ᱠᱷᱮᱛ, ᱟᱹᱞᱩ ᱠᱚᱠᱚ ᱨᱚᱦᱚᱭ ᱠᱟᱜᱼᱟ᱾ ᱟᱨ ᱵᱟᱹᱭᱦᱟᱹᱲ ᱥᱮᱫ ᱫᱚ ᱢᱚᱴᱟᱢᱩᱴᱤ ᱦᱩᱲᱩ ᱜᱮᱠᱚ ᱨᱚᱦᱚᱭᱟ᱾ ᱚᱱᱛᱮ ᱫᱚ ᱟᱫᱚ ᱮᱴᱟᱜ ᱠᱚ ᱥᱚᱵᱽᱡᱤ ᱠᱚᱫᱚ ᱵᱟᱝ ᱦᱩᱭᱩᱜᱼᱟ, ᱠᱟᱨᱚᱱ ᱫᱟᱜ ᱦᱮᱡ ᱞᱮᱱᱠᱷᱟᱱ ᱠᱮᱱᱮᱞ ᱫᱟᱜ ᱠᱚ ᱟᱹᱰᱤ ᱥᱚᱠᱛᱚ ᱠᱚ ᱫᱟᱜᱚᱜᱼᱟ᱾ ᱩᱱᱤ ᱵᱟᱹᱦᱩ ᱱᱤᱭᱟᱹ ᱰᱟᱝᱨᱟ ᱜᱟᱹᱭ ᱟᱹᱜᱩᱭ ᱠᱟᱱᱟ᱾ ᱟᱫᱚ ᱟᱹᱰᱤ ᱠᱟᱹᱴᱤᱡ ᱫᱟᱨᱟᱢ ᱟᱹᱜᱩᱭ ᱠᱟᱱᱟ ᱟᱨᱠᱤ, ᱤᱧ ᱜᱚᱲᱚᱣᱟᱭ ᱜᱮᱭᱟ᱾ ᱴᱷᱤᱠ ᱜᱮᱭᱟ, ᱟᱫᱚ ᱤᱱᱠᱟᱹ ᱠᱟᱛᱮ ᱜᱮ ᱢᱟ ᱛᱟᱦᱚᱞᱮ ᱱᱤᱭᱟᱹ ᱜᱷᱟᱹᱲᱤᱡ ᱫᱚ ᱱᱚᱝᱠᱟ ᱜᱮ᱾ ᱢᱟ ᱛᱟᱦᱚᱞᱮ ᱡᱚᱦᱟᱨ ᱜᱮ᱾